ᱵᱟᱛᱷᱨᱩᱢ ᱨᱮ 2 ᱱᱚᱢᱵᱚᱨ ᱧᱩᱛᱩᱢ ᱛᱮ ᱵᱚᱞᱚᱱ ᱢᱮ ᱟᱨ ᱢᱤᱫᱴᱟᱝ ᱫᱷᱮᱭᱟᱱ ᱛᱮ ᱩᱭᱦᱟᱹᱨ ᱧᱚᱜ ᱢᱮ᱾ ᱟᱪᱪᱷᱟ, ᱱᱚᱜᱼᱚᱭ ᱠᱩᱬᱵᱤ ᱠᱚ ᱢᱟᱦᱟᱛᱚ ᱠᱚ ᱤᱧ ᱥᱟᱯᱳᱨᱴ ᱨᱮ ᱯᱩᱨᱟᱹ ᱠᱚ ᱨᱚᱲ ᱠᱟᱱᱟ ᱟᱨ ᱤᱧ ᱠᱚ ᱥᱟᱨᱦᱟᱣᱤᱧ ᱠᱟᱱᱟ᱾ ᱥᱮᱛᱟᱜ ᱨᱮ ᱡᱟᱦᱟᱸ ᱠᱷᱟᱹᱡᱟᱹᱲᱤ ᱨᱮ ᱯᱮᱸᱭᱟᱡᱽ ᱠᱮᱪᱟᱜ ᱟᱨ ᱵᱟᱝ ᱛᱩᱲᱤ ᱥᱩᱱᱩᱢ ᱠᱚ ᱴᱷᱚᱯᱟᱹᱧ ᱠᱟᱱᱟ, ᱛᱚᱵᱮ ᱱᱚᱣᱟ ᱠᱚ ᱡᱚᱢ ᱵᱟᱲᱟ ᱠᱟᱛᱮ ᱡᱟᱦᱟᱸ ᱤᱧ ᱨᱟᱹᱥᱠᱟᱹᱧ ᱵᱩᱡᱷᱟᱹᱣᱮᱫ ᱫᱚ, ᱟᱹᱰᱤ ᱠᱩᱥᱤᱧ ᱵᱩᱡᱷᱟᱹᱣᱮᱫ ᱫᱚ᱾ ᱱᱚᱣᱟ ᱥᱮᱨᱢᱟ ᱡᱟᱹᱲᱤ ᱫᱟᱜ ᱨᱮᱢ ᱞᱚᱦᱚᱫ ᱞᱮᱱᱠᱷᱟᱱ ᱧᱟᱧᱟᱢ ᱜᱮᱭᱟ ᱠᱷᱩᱜ ᱢᱟᱫᱟ᱾ ᱱᱚᱣᱟ ᱥᱮᱨᱢᱟ ᱡᱟᱹᱲᱤ ᱫᱟᱜ ᱨᱮᱢ ᱞᱚᱦᱚᱫ ᱞᱮᱱᱠᱷᱟᱱ ᱧᱟᱧᱟᱢ ᱜᱮᱭᱟ ᱠᱷᱩᱜ ᱢᱟᱫᱟ᱾ ᱞᱚᱥᱚᱫ ᱨᱮᱢ ᱛᱟᱲᱟᱢ ᱠᱷᱟᱱ ᱫᱚ ᱠᱷᱟᱫᱟ ᱵᱟᱫᱟ, ᱨᱚᱦᱚᱲ ᱥᱟᱠᱟᱢ ᱨᱮᱫᱚ ᱥᱟᱰᱮᱭᱟ ᱨᱟᱫᱟ ᱵᱟᱫᱟ᱾ ᱱᱤᱛᱚᱜ ᱟᱯᱮ ᱠᱚ ᱛᱟᱞᱟᱛᱮᱧ ᱟᱹᱜᱩ ᱟᱠᱟᱫᱮ ᱛᱟᱵᱚᱱᱟ ᱫᱤᱥᱚᱢ ᱫᱟᱫᱟ, ᱫᱤᱥᱚᱢ ᱫᱟᱫᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱵᱷᱤᱰᱤᱭᱳ ᱨᱮᱫᱚ ᱫᱤᱥᱚᱢ ᱫᱟᱫᱟ ᱤᱫᱤ ᱠᱟᱛᱮ ᱵᱚ ᱪᱚᱨᱪᱟ ᱧᱚᱜᱟ, ᱫᱤᱥᱚᱢ ᱫᱟᱫᱟ ᱤᱫᱤ ᱠᱟᱛᱮ ᱵᱚ ᱯᱟᱹᱜᱩᱨ ᱧᱚᱜᱟ᱾ ᱛᱚᱵᱮ ᱥᱟᱱᱟᱢ ᱠᱚᱵᱚ ᱟᱸᱡᱚᱢ ᱟᱠᱟᱫ ᱜᱮᱭᱟ, ᱥᱟᱱᱟᱢ ᱠᱚᱵᱚ ᱵᱟᱰᱟᱭ ᱟᱠᱟᱫ ᱜᱮᱭᱟ ᱡᱮ ᱫᱤᱥᱚᱢ ᱨᱮ ᱫᱤᱥᱚᱢ ᱜᱩᱨᱩ ᱠᱤᱱ ᱛᱟᱦᱮᱸ ᱠᱟᱱᱟ᱾ ᱱᱤᱛ ᱫᱚ ᱟᱵᱚ ᱛᱟᱞᱟᱨᱮ ᱵᱟᱹᱱᱩᱜ ᱟᱠᱟᱫ ᱠᱤᱱᱟ, ᱱᱤᱛᱚᱜ ᱫᱚᱠᱤᱱ ᱵᱚᱸᱜᱟ ᱫᱤᱥᱚᱢ ᱟᱠᱟᱱᱟ᱾ ᱮᱱᱛᱮ ᱨᱮᱦᱚᱸ ᱟᱵᱚᱣᱟᱜ ᱚᱱᱛᱚᱨ ᱨᱮ, ᱟᱵᱚᱣᱟᱜ ᱟᱛᱢᱟ ᱨᱮ, ᱟᱵᱚᱣᱟᱜ ᱦᱨᱤᱫᱚᱭ ᱨᱮ ᱛᱟᱹᱯᱩᱜ ᱨᱮ ᱢᱮᱱᱟᱜ ᱟᱠᱟᱫ ᱠᱤᱱᱟ ᱟᱨ ᱥᱩᱭᱫᱟᱹ ᱫᱤᱱ ᱛᱟᱹᱯᱩᱜ ᱨᱮᱠᱤᱱ ᱛᱟᱦᱮᱸ ᱠᱚᱜᱼᱟ ᱢᱮᱱᱛᱮ ᱟᱵᱚᱣᱟᱜ ᱯᱟᱹᱛᱭᱟᱹᱣ ᱟᱨ ᱵᱤᱥᱣᱟᱥ ᱢᱮᱱᱟᱜ ᱛᱟᱵᱚᱱᱟ᱾ ᱛᱚᱵᱮ ᱛᱮᱦᱮᱧ ᱟᱵᱚ ᱠᱚ ᱛᱟᱞᱟᱨᱮ ᱢᱤᱫᱴᱟᱝ ᱫᱟᱫᱟᱭ ᱚᱰᱚᱠᱚᱜ ᱠᱟᱱᱟ, ᱫᱟᱫᱟᱭ ᱚᱯᱮᱞᱚᱜ ᱠᱟᱱᱟ, ᱫᱟᱫᱟᱭ ᱚᱯᱮᱞ ᱩᱛᱟᱹᱨ ᱟᱠᱟᱱᱟ᱾ ᱡᱟᱦᱟᱸ ᱫᱚ ᱢᱟᱭᱟᱝ ᱦᱟᱹᱴᱤᱧ ᱵᱚᱭᱦᱟ ᱢᱮᱱᱟᱜ ᱟᱠᱟᱫ ᱠᱚᱣᱟ ᱫᱟᱫᱟ, ᱜᱚᱲᱚᱢ ᱦᱟᱲᱟᱢ ᱟᱡ ᱵᱟᱵᱟ ᱡᱩᱫᱤ ᱦᱩᱭᱩᱜᱼᱟᱭ ᱟᱵᱚᱭᱤᱡ ᱫᱟᱫᱟ ᱦᱟᱲᱟᱢ, ᱢᱮᱱᱠᱷᱟᱱ ᱱᱤᱛᱚᱜ ᱫᱟᱫᱟ ᱦᱟᱲᱟᱢ ᱦᱚᱸ ᱵᱟᱝᱟ, ᱜᱚᱲᱚᱢ ᱦᱟᱲᱟᱢ ᱦᱚᱸ ᱵᱟᱝᱟ, ᱦᱟᱛᱚᱢ ᱠᱩᱢᱟᱹᱝ ᱪᱤᱞᱤ ᱥᱟᱹᱜᱟᱹᱭ ᱦᱚᱸ ᱵᱟᱝᱟ, ᱢᱮᱱᱠᱷᱟᱱ ᱛᱮᱦᱮᱧ ᱟᱵᱚ ᱫᱤᱥᱚᱢ ᱡᱟᱠᱟᱛ ᱨᱮ ᱫᱟᱫᱟᱭ ᱚᱯᱮᱞ ᱟᱠᱟᱱᱟ᱾ ᱵᱟᱝ ᱫᱚ ᱜᱩᱱᱰᱟ ᱫᱟᱫᱟ, ᱵᱟᱝ ᱫᱚ ᱢᱤᱫᱴᱟᱝ ᱯᱟᱹᱯᱤ ᱫᱟᱫᱟ, ᱵᱟᱝ ᱫᱚ ᱠᱩᱭᱴᱩ ᱵᱟᱞᱟ ᱜᱩᱱᱰᱟ ᱫᱟᱫᱟ, ᱵᱟᱝ ᱫᱚ ᱰᱟᱠᱟᱛ ᱫᱟᱫᱟ, ᱢᱮᱱᱠᱷᱟᱱ ᱱᱩᱭ ᱫᱚ ᱫᱤᱥᱚᱢ ᱡᱟᱠᱟᱛ ᱨᱤᱱᱤᱡ ᱢᱤᱫ ᱫᱟᱫᱟ᱾ ᱚᱠᱚᱭ? ᱚᱠᱚᱭ ᱩᱱᱤ ᱫᱚ? ᱛᱚᱵᱮ ᱫᱮ, ᱟᱸᱡᱚᱢ ᱛᱟᱵᱚᱱ ᱯᱮ ᱟᱨ ᱵᱟᱲᱟᱭ ᱛᱟᱵᱚᱱ ᱯᱮ ᱩᱱᱤ ᱫᱤᱥᱚᱢ ᱫᱟᱫᱟ ᱫᱚᱭ ᱚᱠᱚᱭ ᱠᱟᱱᱟ ᱢᱮᱱᱛᱮ᱾ ᱛᱚᱵᱮ ᱱᱚᱜᱼᱚᱭ ᱡᱮ ᱟᱵᱚ ᱥᱚᱢᱟᱡᱽ ᱠᱷᱚᱱ, ᱟᱵᱚ ᱮᱥᱴᱤ ᱜᱟᱛᱟᱠ ᱠᱷᱚᱱ ᱟᱵᱚᱨᱮᱱ ᱵᱚᱭᱦᱟ ᱠᱚᱜᱮ ᱠᱚ ᱪᱷᱤᱱᱜᱟᱹᱣ ᱟᱫᱚᱜ ᱠᱟᱱᱟ, ᱯᱚᱪᱚᱨ ᱚᱰᱚᱠᱚᱜ ᱠᱟᱱᱟ, ᱡᱟᱦᱟᱸ ᱫᱚ ᱟᱵᱚ ᱠᱚ ᱜᱟᱛᱟᱠ ᱨᱮ, ᱟᱵᱚ ᱠᱚ ᱛᱟᱞᱟᱨᱮ ᱵᱟᱠᱚ ᱥᱟᱦᱚᱵ ᱠᱟᱱ ᱞᱮᱠᱟ ᱠᱚ ᱵᱩᱡᱷᱟᱹᱜ ᱠᱟᱱᱟ᱾ ᱡᱮᱦᱮᱛᱩ ᱥᱩᱨᱡᱚ ᱥᱤᱝ ᱵᱮᱥᱨᱟ ᱢᱟᱦᱞᱮ ᱦᱩᱭ ᱠᱟᱛᱮ ᱢᱟᱦᱞᱮ ᱥᱚᱢᱟᱡᱽ ᱠᱷᱚᱱᱮ ᱯᱚᱴᱠᱚᱡ ᱚᱰᱚᱠ ᱟᱠᱟᱱᱟ ᱢᱟᱫ ᱞᱮᱠᱟ, ᱡᱟᱦᱟᱸ ᱫᱚ ᱠᱩᱬᱵᱤ ᱢᱟᱦᱟᱛᱚ ᱠᱚᱣᱟᱜ ᱜᱷᱟᱢᱟᱜᱷᱩᱲ ᱛᱟᱞᱟᱨᱮ ᱥᱩᱠᱨᱤ ᱞᱮᱠᱟᱭ ᱩᱱᱰᱨᱩᱥ ᱩᱱᱰᱨᱩᱥᱚᱜ ᱠᱟᱱᱟ᱾ ᱛᱚᱵᱮ ᱛᱮᱦᱮᱧ ᱠᱩᱬᱵᱤ ᱠᱚ ᱥᱟᱯᱳᱨᱴ ᱨᱮ, ᱢᱟᱦᱟᱛᱚ ᱠᱚ ᱥᱟᱶᱨᱮ ᱢᱮᱱᱟᱜ ᱟᱠᱟᱫᱮᱭᱟ, ᱡᱟᱦᱟᱸ ᱫᱚ ᱟᱡᱟᱜ ᱨᱩᱯ ᱨᱚᱝ, ᱟᱡᱟᱜ ᱰᱷᱚᱝ ᱠᱩᱬᱵᱤ ᱟᱨ ᱢᱟᱦᱟᱛᱚ ᱵᱟᱨᱟᱵᱟᱨᱤ ᱥᱚᱢᱟᱱ ᱧᱮᱞᱚᱜ ᱠᱟᱱᱟ᱾ ᱵᱟᱝ ᱫᱚᱵᱚ ᱪᱤᱱᱦᱟᱹᱣᱮ ᱠᱟᱱ, ᱵᱟᱝ ᱫᱚᱵᱚ ᱴᱷᱤᱠᱟᱹᱭᱮ ᱠᱟᱱ, ᱟᱹᱫᱤᱵᱟᱹᱥᱤ ᱪᱷᱮᱞᱮᱱᱟ, ᱟᱹᱫᱤᱵᱟᱹᱥᱤ ᱦᱚᱲ ᱦᱚᱯᱚᱱ ᱵᱟᱵᱚ ᱴᱷᱤᱠᱟᱹᱭᱮ ᱠᱟᱱᱟ᱾ ᱢᱮᱱᱠᱷᱟᱱ ᱱᱤᱛᱚᱜ ᱥᱟᱱᱛᱟᱲ ᱜᱟᱛᱟᱠ ᱠᱷᱚᱱ, ᱮᱥᱴᱤ ᱜᱟᱫᱮᱞ ᱠᱷᱚᱱ ᱪᱷᱤᱱᱜᱟᱹᱣ ᱚᱰᱚᱠ ᱠᱟᱛᱮ ᱡᱟᱦᱟᱸ ᱫᱚ ᱠᱩᱬᱵᱤ ᱠᱚᱣᱟᱜ ᱥᱮᱛᱟᱜ ᱥᱮᱛᱟᱜ ᱨᱮ ᱚᱱᱟ ᱢᱩᱲᱦᱤ ᱫᱩᱭᱴᱟ, ᱯᱮᱸᱭᱟᱡᱽ ᱯᱷᱟᱲᱟ ᱟᱨ ᱛᱩᱲᱤ ᱥᱩᱱᱩᱢ ᱵᱟᱨ ᱴᱷᱚᱯ, ᱡᱮᱢᱚᱱ ᱥᱤᱯᱤ ᱢᱤᱞᱟᱹᱣ ᱠᱟᱛᱮ ᱡᱟᱦᱟᱸ ᱫᱚᱠᱤᱱ ᱡᱚᱢ ᱟᱠᱟᱫ ᱫᱚ, ᱡᱟᱦᱟᱸ ᱫᱚ ᱟᱹᱠᱤᱱ ᱫᱚ ᱢᱚᱱᱮ ᱢᱚᱱᱮ ᱛᱮ ᱢᱚᱱᱮ ᱠᱟᱱᱟ, ᱡᱟᱦᱟᱸ ᱫᱚ ᱥᱩᱨᱡᱚ ᱥᱤᱝ ᱵᱮᱥᱨᱟ, ᱦᱟᱢᱤ ᱡᱮ ᱢᱟᱦᱟᱛᱚ ᱵᱚᱴᱷᱤ ᱨᱮᱵᱚ, ᱦᱟᱢᱤ ᱡᱮ ᱵᱚ ᱠᱩᱬᱵᱤ ᱵᱚᱴᱷᱤ ᱨᱮᱵᱚ, ᱱᱚᱜᱼᱚ ᱱᱚᱝᱠᱟᱭ ᱢᱮᱱᱮᱜᱼᱟ᱾ ᱛᱚᱵᱮ ᱚᱱᱟ ᱥᱟᱶ ᱥᱟᱶᱛᱮ ᱟᱨ ᱢᱤᱫᱴᱟᱝ ᱵᱷᱟᱝ ᱠᱟᱱᱟ, ᱡᱟᱦᱟᱸ ᱫᱚᱵᱚ ᱧᱮᱞᱮ ᱠᱟᱱᱟ ᱚᱡᱚᱭ ᱢᱩᱨᱢᱩ, ᱡᱟᱦᱟᱸ ᱫᱚ ᱢᱤᱫᱴᱟᱝ ᱟᱞᱮ ᱦᱚᱲ ᱦᱚᱯᱚᱱ, ᱡᱟᱦᱟᱸ ᱫᱚ ᱥᱟᱱᱛᱟᱲ ᱢᱩᱨᱢᱩ ᱵᱚᱝᱥᱚ ᱨᱤᱱᱤᱡ ᱢᱤᱫᱴᱟᱝ ᱜᱟᱬᱟ ᱠᱟᱱᱟᱭ᱾ ᱩᱱᱤ ᱫᱚ ᱜᱟᱬᱟ ᱫᱚ ᱵᱟᱝ, ᱩᱱᱤ ᱫᱚ ᱟᱵᱚ ᱠᱚ ᱛᱟᱞᱟ ᱨᱤᱱᱤᱡ ᱢᱤᱫᱴᱟᱝ ᱠᱟᱬᱟ ᱠᱟᱱᱟᱭ᱾ ᱵᱟᱭ ᱴᱷᱤᱠᱟᱹᱭᱟ, ᱵᱟᱭ ᱩᱨᱩᱢ ᱠᱚᱣᱟ, ᱵᱟᱭ ᱵᱩᱡᱷᱟᱹᱣ ᱫᱟᱲᱮᱭᱟᱜᱼᱟ᱾ ᱡᱤᱣᱤ ᱛᱮᱦᱚᱸ ᱟᱨ ᱟᱛᱮᱱ ᱛᱮᱦᱚᱸ ᱟᱨ ᱦᱨᱤᱫᱚᱭ ᱛᱟᱞᱟ ᱛᱮᱦᱚᱸ ᱩᱭᱦᱟᱹᱨ ᱟᱹᱭᱠᱟᱹᱣ ᱫᱟᱲᱮ ᱵᱟᱹᱱᱩᱜ ᱟᱠᱟᱫ ᱛᱟᱭᱟ ᱡᱮ ᱚᱠᱟ ᱫᱚ ᱪᱤᱞᱤ ᱠᱟᱱᱟᱭ ᱠᱚ ᱟᱨ ᱚᱠᱚᱭ ᱫᱚ ᱵᱟᱝ ᱠᱟᱱᱟ ᱠᱚ᱾ ᱱᱚᱣᱟ ᱫᱚ ᱟᱡ ᱫᱚ ᱵᱟᱝᱟ᱾ ᱦᱚᱲ ᱠᱷᱟᱱ ᱜᱮ, ᱢᱟᱹᱱᱢᱤ ᱠᱷᱟᱱ ᱜᱮ, ᱟᱨᱮ ᱟᱯᱱᱟᱨ ᱦᱚᱲ ᱜᱮ᱾ ᱚᱱᱟ ᱢᱮᱱᱛᱮ ᱠᱩᱬᱵᱤ ᱠᱚ, ᱢᱟᱦᱟᱛᱚ ᱠᱚ ᱛᱟᱞᱟᱨᱮ ᱜᱷᱟᱢᱟᱜᱷᱩᱲ ᱴᱷᱮᱱ ᱵᱚᱞᱚ ᱠᱟᱛᱮ, ᱡᱟᱦᱟᱸ ᱫᱚ ᱚᱡᱚᱭ ᱢᱩᱨᱢᱩ ᱯᱩᱨᱟᱹ ᱠᱚᱲᱟᱢ ᱚᱥᱟᱨ ᱠᱟᱛᱮ ᱯᱩᱨᱟᱹ ᱵᱤᱱᱫᱟᱥ ᱢᱮᱱᱟᱜ ᱟᱠᱟᱫᱮᱭᱟ᱾ ᱵᱤᱱᱫᱟᱥ ᱢᱮᱱᱟᱜ ᱟᱠᱟᱫᱮᱭᱟ, ᱯᱩᱨᱟᱹ ᱠᱩᱥᱤ ᱨᱟᱹᱥᱠᱟᱹ ᱨᱮ ᱢᱮᱱᱟᱜ ᱟᱠᱟᱫᱮᱭᱟ᱾ ᱡᱟᱦᱟᱸ ᱫᱚ ᱠᱩᱬᱵᱤ ᱠᱚ, ᱢᱟᱦᱟᱛᱚ ᱠᱚ ᱟᱹᱰᱤ ᱪᱮᱨᱦᱟ ᱠᱟᱹᱴᱤᱡ ᱠᱚ ᱞᱚᱠᱟ ᱵᱟᱲᱟᱭ ᱠᱟᱱᱟ᱾ ᱟᱫᱚ ᱢᱮᱱᱟ, ᱱᱚᱣᱟ ᱜᱮ ᱫᱤᱥᱚᱢ ᱫᱚ, ᱱᱚᱣᱟ ᱜᱮ ᱫᱩᱱᱤᱭᱟᱹ ᱫᱚ, ᱤᱧᱟᱹᱜ ᱨᱟᱡᱽ ᱜᱮ ᱱᱚᱣᱟ ᱫᱚ᱾ ᱤᱧ ᱡᱩᱫᱤ ᱠᱩᱬᱵᱤ ᱥᱟᱯᱳᱨᱴ ᱨᱤᱧ ᱛᱟᱦᱮᱱᱟ, ᱮᱱᱠᱷᱟᱱ ᱤᱧᱟᱹᱜ ᱟᱱᱰᱟᱨ ᱨᱮ, ᱤᱧᱟᱹᱜ ᱞᱟᱛᱟᱨ ᱨᱮ ᱠᱩᱬᱵᱤ ᱠᱚ, ᱢᱟᱦᱟᱛᱚ ᱠᱚ ᱯᱩᱨᱟᱹ ᱡᱚᱭ ᱡᱤᱛᱠᱟᱹᱨ ᱢᱮᱱᱟ ᱠᱚ ᱛᱟᱦᱮᱱᱟ᱾ ᱛᱚᱵᱮ ᱮ ᱵᱚᱠᱟ, ᱮ ᱴᱚᱭᱦᱟ, ᱮ ᱵᱷᱟᱝᱠᱟᱬᱟ ᱚᱡᱚᱭ ᱢᱩᱨᱢᱩ, ᱟᱢ ᱱᱟᱥᱮᱱᱟᱜ ᱩᱭᱦᱟᱹᱨ ᱢᱮ, ᱴᱷᱟᱱᱰᱟ ᱫᱤᱢᱟᱜᱽ, ᱯᱩᱨᱟᱹ ᱨᱮᱭᱟᱲ ᱫᱤᱢᱟᱜᱽ ᱛᱮ ᱩᱭᱦᱟᱹᱨ ᱢᱮ᱾ ᱡᱩᱫᱤ ᱚᱱᱠᱟ ᱛᱟᱠ ᱵᱟᱢ ᱧᱟᱢᱮᱜᱼᱟ, ᱥᱟᱨᱟ ᱜᱷᱟᱱᱮ ᱠᱩᱬᱵᱤ ᱟᱨ ᱢᱟᱦᱟᱛᱚ ᱠᱚᱠᱚ ᱦᱚᱨᱦᱚ ᱠᱟᱢ ᱠᱟᱱ ᱠᱷᱟᱱ, ᱮᱱᱠᱷᱟᱱ ᱟᱢ ᱫᱚ ᱵᱟᱛᱷᱨᱩᱢ ᱨᱮ 2 ᱱᱚᱢᱵᱚᱨ ᱧᱩᱛᱩᱢ ᱛᱮ ᱵᱚᱞᱚᱱ ᱢᱮ ᱟᱨ ᱢᱤᱫᱴᱟᱝ ᱫᱷᱮᱭᱟᱱ ᱛᱮ ᱩᱭᱦᱟᱹᱨ ᱧᱚᱜ ᱢᱮ᱾ ᱟᱪᱪᱷᱟ, ᱱᱚᱜᱼᱚᱭ ᱠᱩᱬᱵᱤ ᱠᱚ ᱢᱟᱦᱟᱛᱚ ᱠᱚ ᱤᱧ ᱥᱟᱯᱳᱨᱴ ᱨᱮ ᱯᱩᱨᱟᱹ ᱠᱚ ᱨᱚᱲ ᱠᱟᱱᱟ ᱟᱨ ᱤᱧ ᱠᱚ ᱥᱟᱨᱦᱟᱣᱤᱧ ᱠᱟᱱᱟ᱾ ᱥᱮᱛᱟᱜ ᱨᱮ ᱡᱟᱦᱟᱸ ᱠᱷᱟᱹᱡᱟᱹᱲᱤ ᱨᱮ ᱯᱮᱸᱭᱟᱡᱽ ᱠᱮᱪᱟᱜ ᱟᱨ ᱵᱟᱝ ᱛᱩᱲᱤ ᱥᱩᱱᱩᱢ ᱠᱚ ᱴᱷᱚᱯᱟᱹᱧ ᱠᱟᱱᱟ, ᱛᱚᱵᱮ ᱱᱚᱣᱟ ᱠᱚ ᱡᱚᱢ ᱵᱟᱲᱟ ᱠᱟᱛᱮ ᱡᱟᱦᱟᱸ ᱤᱧ ᱨᱟᱹᱥᱠᱟᱹᱧ ᱵᱩᱡᱷᱟᱹᱣᱮᱫ ᱫᱚ, ᱟᱹᱰᱤ ᱠᱩᱥᱤᱧ ᱵᱩᱡᱷᱟᱹᱣᱮᱫ ᱫᱚ, ᱛᱚᱵᱮ ᱚᱱᱟ ᱥᱟᱶ ᱥᱟᱶᱛᱮ ᱡᱟᱦᱟᱸ ᱠᱚ ᱥᱟᱨᱦᱟᱣᱤᱧ ᱠᱟᱱ ᱫᱚ, ᱡᱟᱦᱟᱸ ᱠᱚ ᱛᱟᱨᱤᱯᱤᱧ ᱠᱟᱱ ᱫᱚ, ᱚᱱᱟ ᱢᱮᱱᱛᱮ ᱤᱧ ᱡᱟᱦᱟᱸ ᱤᱧ ᱦᱚᱸ ᱠᱩᱥᱤᱧ ᱵᱩᱡᱷᱟᱹᱣᱮᱜᱼᱟ, ᱠᱩᱲᱵᱤ ᱠᱚ ᱢᱟᱦᱟᱛᱚ ᱨᱮ ᱥᱟᱯᱳᱨᱴ ᱢᱮᱱᱟᱜ ᱟᱠᱟᱫᱤᱧᱟ, ᱚᱱᱟ ᱯᱟᱪᱮᱫ ᱤᱧ ᱵᱷᱩᱞᱮᱜᱼᱟ, ᱯᱟᱪᱮᱫ ᱴᱷᱤᱠᱚᱜ ᱠᱟᱱ ᱜᱮᱭᱟ, ᱱᱚᱣᱟ ᱠᱟᱹᱴᱤᱡ ᱩᱭᱦᱟᱹᱨ ᱧᱚᱜ ᱢᱮ᱾ ᱛᱚᱵᱮ ᱠᱩᱬᱵᱤ ᱜᱟᱫᱮᱞ ᱠᱷᱚᱱ ᱥᱟᱦᱟ ᱠᱟᱛᱮ ᱡᱮᱢᱚᱱ ᱵᱟᱛᱷᱨᱩᱢ ᱵᱚᱞᱮ ᱵᱚᱞᱚ ᱠᱟᱛᱮ, ᱵᱟᱛᱷᱨᱩᱢ ᱨᱮᱢ ᱵᱚᱞᱚ ᱞᱮᱱᱠᱷᱟᱱ ᱴᱷᱟᱱᱰᱟ ᱫᱤᱢᱟᱜᱽ ᱛᱮᱢ ᱩᱭᱦᱟᱹᱨ ᱞᱮᱠᱷᱟᱱ ᱯᱟᱞᱮᱱᱮᱢ ᱵᱩᱡᱷᱟᱹᱣ ᱧᱟᱢ ᱜᱮᱭᱟ᱾ ᱛᱚᱵᱮ ᱟᱢ ᱧᱮᱞ ᱢᱮ, ᱚᱡᱚᱭ ᱢᱩᱨᱢᱩ ᱡᱤ, ᱟᱞᱮ ᱡᱟᱹᱛᱤ ᱜᱩᱥᱴᱤ ᱥᱟᱱᱛᱟᱲ ᱠᱟᱬᱟ ᱵᱷᱟᱝ ᱠᱟᱬᱟ, ᱟᱢ ᱱᱟᱥᱮᱱᱟᱜ ᱩᱭᱦᱟᱹᱨ ᱢᱮ᱾ ᱯᱟᱪᱮᱫ ᱪᱚ ᱩᱱᱠᱩ ᱟᱢ ᱛᱟᱦᱮᱱ ᱡᱚᱦᱚᱜ ᱜᱮᱠᱚ ᱥᱟᱨᱦᱟᱣᱮᱫ ᱢᱮ, ᱥᱟᱯᱳᱨᱴᱮᱫ ᱢᱮ, ᱟᱢ ᱥᱟᱦᱟ ᱠᱟᱛᱮ ᱯᱟᱪᱮᱫ ᱟᱢ ᱤᱫᱤ ᱠᱟᱛᱮ ᱠᱚ ᱚᱯᱛᱟ ᱠᱟᱱᱟ᱾ ᱥᱟᱞᱟ ᱵᱚᱠᱟ ᱢᱟᱹᱡᱷᱤ, ᱱᱚᱰᱮ ᱦᱮᱡ ᱠᱟᱛᱮ ᱯᱩᱨᱟᱹ ᱵᱚᱠᱟ ᱵᱚ ᱵᱮᱱᱟᱣᱮ ᱠᱟᱱᱟ᱾ ᱟᱵᱚᱣᱟᱜ ᱥᱟᱯᱳᱨᱴ ᱨᱮ ᱯᱩᱨᱟᱹ ᱵᱚ ᱨᱚᱲ ᱦᱚᱪᱚᱭᱮᱭᱟ, ᱟᱨ ᱫᱷᱤᱱᱟᱹᱝ ᱫᱚ ᱵᱟᱜ ᱰᱩᱭᱞᱟᱹᱝ ᱞᱮᱠᱟ ᱪᱟᱞᱚᱢ ᱪᱩᱯᱤ ᱨᱮᱵᱚ ᱠᱟᱲᱮᱡ ᱟᱭᱟ ᱟᱨ ᱵᱚ ᱟᱲᱟᱜ ᱜᱚᱫ ᱠᱟᱭᱟ᱾ ᱪᱮᱫ ᱞᱮᱠᱟ ᱰᱮᱣᱮᱫ ᱰᱮᱣᱮᱫ ᱱᱟᱦᱟᱜ ᱚᱴᱟᱝ ᱵᱟᱲᱟᱜ ᱠᱟᱱᱟ, ᱪᱮᱫ ᱞᱮᱠᱟ ᱟᱹᱪᱩᱨᱚᱜ ᱠᱟᱱᱟ, ᱛᱤᱱᱟᱹᱜ ᱡᱤᱞᱤᱧ ᱪᱟᱞᱟᱜ ᱧᱮᱞᱮ ᱠᱟᱱᱟ ᱵᱚ᱾ ᱛᱚᱵᱮ ᱚᱡᱚᱭ ᱢᱩᱨᱢᱩ, ᱟᱢ ᱫᱚ ᱡᱟᱸᱜᱮ ᱨᱤᱱᱤᱡ ᱠᱟᱠᱲᱟ ᱞᱮᱠᱟ, ᱵᱩᱡᱷᱟᱹᱣ ᱠᱟᱜ ᱢᱮ᱾ ᱡᱟᱸᱜᱮ ᱡᱚᱠᱷᱚᱱ ᱦᱟᱸᱜ ᱮᱢ ᱫᱟᱹᱲ ᱢᱩᱪᱟᱹᱫᱟ ᱥᱮ, ᱩᱱ ᱡᱚᱦᱚᱜ ᱫᱚ ᱯᱷᱚᱜ ᱢᱮᱱᱛᱮᱢ ᱧᱩᱨᱩᱜᱼᱟ᱾ ᱟᱨ ᱟᱞᱮ ᱫᱚ ᱯᱩᱨᱟᱹ ᱞᱮ ᱛᱷᱚᱭᱚᱭᱟ, ᱯᱩᱨᱟᱹ ᱞᱮ ᱛᱷᱚᱭᱚᱭᱟ, ᱯᱩᱨᱟᱹ ᱞᱮ ᱠᱚᱞᱠᱩᱞᱤᱭᱟ᱾ ᱩᱱ ᱡᱚᱦᱚᱜ ᱫᱚ ᱚᱠᱟ ᱥᱮᱫ ᱦᱚᱸ ᱵᱟᱝᱟ᱾ ᱠᱩᱬᱵᱤ ᱠᱷᱚᱱ ᱦᱚᱸᱢ ᱪᱷᱩᱰᱟᱹᱨᱚᱜ, ᱟᱨ ᱱᱚᱛᱮ ᱠᱷᱚᱱ ᱢᱟ ᱯᱩᱨᱟᱹ ᱞᱮ ᱴᱷᱮᱞᱟᱣ ᱨᱩᱣᱟᱹᱲ ᱢᱮᱭᱟ, ᱯᱩᱨᱟᱹ ᱞᱮ ᱴᱷᱮᱞᱟᱣ ᱨᱩᱣᱟᱹᱲ ᱢᱮᱭᱟ᱾ ᱡᱮᱢᱚᱱ ᱥᱩᱠᱨᱤ ᱡᱤᱞ ᱥᱟᱞᱟᱜ ᱯᱤᱴᱷᱟᱹ ᱡᱟᱦᱟᱸ ᱞᱮᱠᱟ ᱦᱚᱞᱚᱝ ᱨᱮ ᱥᱩᱠᱨᱤ ᱡᱤᱞ ᱠᱩᱴᱤ ᱠᱚ ᱛᱟᱯᱟᱜ ᱞᱟᱴᱷᱟᱭᱟ ᱥᱮ, ᱚᱱᱮ ᱚᱱᱠᱟ ᱞᱮ ᱛᱟᱯᱟᱜ ᱞᱟᱴᱷᱟ ᱢᱮᱭᱟ᱾ ᱟᱞᱮ ᱫᱚ ᱴᱷᱮᱞᱟᱣ ᱨᱩᱣᱟᱹᱲ ᱛᱮᱞᱮ ᱫᱟᱲᱮᱭᱟᱜᱼᱟ, ᱨᱩᱣᱟᱹᱲ ᱛᱮᱞᱮ ᱫᱟᱲᱮᱭᱟᱜᱼᱟ᱾ ᱛᱮᱦᱮᱧ ᱡᱟᱦᱟᱸ ᱫᱚ ᱥᱩᱨᱡᱚ ᱥᱤᱝ ᱵᱮᱥᱨᱟ ᱢᱟᱦᱞᱮ ᱥᱚᱢᱟᱡᱽ ᱠᱷᱚᱱ ᱯᱚᱴᱠᱚᱡ ᱚᱰᱚᱠ ᱟᱠᱟᱱᱟᱭ, ᱢᱟᱫ ᱞᱮᱠᱟ ᱡᱟᱦᱟᱸ ᱫᱚ ᱠᱩᱬᱵᱤ ᱠᱚᱣᱟᱜ ᱜᱟᱡᱟᱲ ᱨᱮ ᱚᱢᱚᱱ ᱢᱟᱨᱟᱝ ᱟᱠᱟᱱᱟᱭ᱾ ᱩᱱᱤ ᱫᱚ ᱟᱡ ᱦᱚᱸ ᱟᱹᱰᱤ ᱢᱟᱨᱟᱝ ᱯᱚᱱᱰᱤᱛ ᱮ ᱞᱮᱠᱷᱟᱜ ᱠᱟᱱᱟ, ᱟᱹᱰᱤ ᱢᱟᱦᱟ ᱯᱚᱱᱰᱤᱛ ᱮ ᱞᱮᱠᱷᱟᱜ ᱠᱟᱱᱟ, ᱡᱟᱦᱟᱸ ᱫᱚ ᱠᱩᱬᱵᱤ ᱠᱚ ᱥᱟᱯᱳᱨᱴ ᱨᱮ ᱯᱩᱨᱟᱹ ᱟᱡ ᱮ ᱨᱚᱲ ᱡᱚᱝ ᱠᱟᱱᱟ, ᱡᱟᱦᱟᱸ ᱫᱚ ᱥᱟᱨᱦᱟᱣ ᱮ ᱧᱟᱢᱮᱜᱼᱟ᱾ ᱩᱱᱤ ᱦᱚᱸ ᱢᱟᱹᱞᱤ ᱵᱟᱦᱟ ᱞᱮᱠᱟ ᱠᱚ ᱞᱚᱠᱟᱭ ᱠᱟᱱᱟ, ᱵᱷᱚᱞᱤᱵᱚᱞ ᱞᱮᱠᱟ ᱠᱚ ᱱᱚᱝᱠᱟᱭ ᱠᱟᱱᱟ, ᱟᱹᱰᱤ ᱠᱩᱥᱤ ᱵᱩᱡᱷᱟᱹᱣᱮᱜᱼᱟ᱾ ᱛᱚᱵᱮ ᱚᱱᱮ ᱡᱮ ᱡᱟᱦᱟᱸ ᱢᱟᱦᱞᱮ ᱦᱩᱭ ᱠᱟᱛᱮ ᱢᱟᱦᱞᱮ ᱥᱚᱢᱟᱡᱽ ᱮ ᱚᱯᱚᱢᱟᱱᱮᱜᱼᱟ, ᱚᱯᱚᱢᱟᱱ ᱩᱛᱟᱹᱨᱮᱜᱼᱟᱭ, ᱵᱚᱫᱱᱟᱢᱮᱜᱼᱟᱭ, ᱟᱡ ᱠᱷᱟᱹᱛᱤᱨ ᱛᱮ ᱤᱧ ᱦᱚᱸ ᱟᱹᱰᱤ ᱞᱮᱠᱟᱱ ᱠᱟᱛᱷᱟᱧ ᱨᱚᱲᱮᱫ ᱠᱷᱟᱱ ᱢᱟᱦᱞᱮ ᱢᱟᱦᱞᱮᱜ ᱠᱟᱹᱱᱟᱹᱧ, ᱢᱟᱦᱞᱮ ᱵᱚᱭᱦᱟ ᱠᱚ, ᱢᱟᱦᱞᱮ ᱜᱚᱢᱠᱮ ᱠᱚ ᱟᱹᱰᱤ ᱡᱳᱨ ᱠᱚ ᱨᱟᱹᱜᱤᱭᱟᱹᱧ ᱠᱟᱱᱟ᱾ ᱛᱚᱵᱮ ᱢᱟᱦᱞᱮ ᱨᱮᱱ ᱥᱚᱢᱟᱡᱽ ᱨᱮᱱ ᱵᱚᱭᱦᱟ ᱠᱚᱦᱚᱸ ᱱᱤᱛᱚᱜ ᱠᱚ ᱴᱷᱤᱠᱟᱹ ᱡᱚᱝ ᱠᱟᱱᱟ ᱡᱮ ᱟᱥᱚᱞᱴᱟᱜ ᱪᱮᱫ ᱠᱟᱱᱟ᱾ ᱥᱟᱹᱨᱤᱜᱮ ᱢᱟᱦᱞᱮ ᱠᱷᱚᱱ ᱚᱰᱚᱠ ᱠᱟᱛᱮ ᱡᱟᱦᱟᱸ ᱥᱩᱨᱡᱚ ᱥᱤᱝ ᱵᱮᱥᱨᱟᱭ ᱨᱚᱲᱮᱫ ᱫᱚ ᱟᱹᱰᱤ ᱞᱮᱠᱟᱱ ᱠᱟᱛᱷᱟ, ᱡᱚᱛᱚ ᱠᱚ ᱴᱷᱤᱠᱟᱹ ᱫᱟᱲᱮᱭᱟᱜ ᱠᱟᱱᱟ, ᱡᱚᱛᱚ ᱠᱚ ᱩᱨᱩᱢᱮ ᱠᱟᱱᱟ᱾ ᱟᱨ ᱩᱱᱤ ᱦᱚᱸ ᱴᱷᱩᱴᱠᱤ ᱡᱚᱱᱚᱜ ᱛᱮ ᱡᱮᱢᱚᱱ ᱜᱮᱜᱮᱫᱨᱮᱧ ᱞᱮᱸᱰᱚᱝ ᱞᱮᱠᱟ ᱠᱚ ᱡᱚᱜ ᱜᱤᱰᱤ ᱠᱟᱭᱟ ᱚᱱᱟ ᱢᱟᱦᱞᱮ ᱥᱚᱢᱟᱡᱽ ᱠᱷᱚᱱ᱾ ᱢᱟᱦᱞᱮ ᱥᱚᱢᱟᱡᱽ ᱠᱷᱚᱱ ᱛᱮᱦᱮᱧ ᱩᱱᱤ ᱢᱟᱦᱞᱮ ᱦᱚᱸ ᱡᱮᱢᱚᱱ ᱢᱟᱦᱞᱮ ᱥᱚᱢᱟᱡᱽ ᱟᱵᱚᱣᱟᱜ ᱱᱚᱣᱟ ᱟᱵᱚ ᱟᱹᱫᱤᱵᱟᱹᱥᱤ ᱚᱯᱚᱢᱟᱱ ᱨᱮ ᱢᱮᱱᱟᱜ ᱟᱠᱟᱫᱮᱭᱟ, ᱡᱟᱦᱟᱸ ᱫᱚ ᱟᱵᱚᱣᱟᱜ ST ᱩᱢᱩᱞ ᱡᱮᱢᱚᱱ ᱞᱟᱛᱟᱨ ᱜᱤᱨᱟᱹᱣ ᱞᱟᱹᱜᱤᱫ ᱮ ᱠᱩᱨᱩᱢᱩᱴᱩ ᱟᱠᱟᱫᱼᱟ, ᱡᱟᱦᱟᱸ ᱫᱚ ST ᱨᱮ ᱥᱟᱢᱵᱟᱣ ᱠᱚ ᱞᱟᱹᱜᱤᱫ, ST ᱨᱮ ᱥᱚᱜᱮ ᱠᱚ ᱞᱟᱹᱜᱤᱫ, ᱡᱟᱦᱟᱸ ᱫᱚ ᱠᱩᱬᱵᱤ ᱠᱚ ᱢᱟᱦᱟᱛᱚ ᱠᱚ ᱯᱩᱨᱟᱹᱭ ᱴᱷᱮᱞᱟᱣᱮᱫ ᱠᱚᱣᱟ᱾ ᱵᱚᱞᱚᱱ ᱯᱮᱭᱟ, ᱵᱚᱞᱚᱱ ᱯᱮᱭᱟ, ᱯᱩᱨᱟᱹ ᱯᱟᱹᱪᱷᱞᱟᱹ ᱥᱮᱫ ᱠᱷᱚᱱᱮ ᱴᱷᱮᱞᱟᱣᱮᱫ ᱠᱚᱣᱟ᱾ ᱛᱚᱵᱮ ᱛᱤᱱ ᱡᱚᱦᱚᱜ ᱟᱞᱮ ᱞᱮ ᱴᱷᱮᱞᱟᱣ ᱨᱩᱣᱟᱹᱲ ᱠᱚᱣᱟ ᱥᱮ, ᱟᱢ ᱛᱟᱭᱚᱢ ᱨᱮ ᱢᱮᱱᱟᱜ ᱟᱠᱟᱫ ᱥᱮ, ᱟᱢ ᱪᱮᱫ ᱞᱮᱠᱟ ᱠᱚ ᱪᱟᱯᱴᱟᱭᱮᱫ ᱢᱮ ᱦᱟᱸᱜ, ᱟᱢ ᱦᱚᱸᱢ ᱴᱷᱤᱠᱟᱹᱭᱟ ᱥᱩᱨᱡᱚ ᱥᱤᱝ ᱵᱮᱥᱨᱟ, ᱟᱢ ᱦᱚᱸᱢ ᱴᱷᱤᱠᱟᱹᱭᱟ᱾ ᱛᱚᱵᱮ ᱛᱮᱦᱮᱧ ᱫᱩᱠᱤᱧ ᱵᱩᱡᱷᱟᱹᱣᱟ, ᱦᱤᱨᱠᱟᱹᱧ ᱵᱩᱡᱷᱟᱹᱣᱟ, ᱴᱷᱩᱣᱟᱹᱧ, ᱡᱟᱦᱟᱸ ᱫᱚ ᱚᱠᱚᱭ ᱧᱩᱛᱩᱢ ᱨᱮ? ᱱᱩᱭ ᱚᱡᱚᱭ ᱢᱩᱨᱢᱩ ᱤᱫᱤ ᱠᱟᱛᱮ᱾ ᱚᱡᱚᱭ ᱢᱩᱨᱢᱩ ᱤᱫᱤ ᱠᱟᱛᱮ ᱛᱮᱦᱮᱧ ᱟᱡ ᱦᱚᱸ ᱵᱟᱭ ᱴᱷᱤᱠᱟᱹ ᱫᱟᱲᱮᱭᱟᱜ ᱠᱟᱱᱟ, ᱤᱧᱟᱹᱜ ᱦᱚᱲᱢᱚ ᱨᱮᱫᱚ ᱥᱤᱫᱚ ᱠᱟᱹᱱᱦᱩ ᱪᱟᱸᱫᱽ ᱵᱷᱟᱭᱨᱚ ᱠᱚᱣᱟᱜ ᱢᱟᱭᱟᱝ ᱞᱤᱸᱡᱤᱱ ᱠᱟᱱᱟ ᱪᱮ ᱢᱟᱦᱟᱛᱚ ᱠᱚᱣᱟᱜ ᱢᱟᱭᱟᱝ ᱞᱤᱸᱡᱤᱱ ᱠᱟᱱᱟ, ᱟᱡ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱛᱚᱵᱮ ᱚᱠᱛᱚ ᱦᱤᱡᱩᱜᱼᱟ, ᱠᱟᱠᱲᱟ ᱫᱚ ᱡᱟᱸᱜᱮ ᱵᱷᱳᱨ ᱜᱮ ᱫᱟᱹᱲᱟᱭ, ᱡᱟᱸᱜᱮ ᱢᱩᱪᱟᱹᱫ ᱮᱱᱠᱷᱟᱱ ᱯᱷᱚᱜ ᱯᱷᱚᱜ ᱢᱮᱱᱛᱮ ᱧᱩᱨᱩᱜᱼᱟᱭ᱾ ᱟᱨ ᱱᱚᱝᱠᱟ ᱵᱚ ᱥᱩᱴᱤᱭᱟ ᱩᱱᱤ ᱠᱟᱠᱲᱟ, ᱱᱚᱝᱠᱟ ᱵᱚ ᱥᱩᱴᱤᱭᱟ, 12 ᱵᱚ ᱵᱟᱡᱟᱣᱮᱭᱟ᱾ ᱛᱚᱵᱮ ᱛᱮᱦᱮᱧ ᱫᱤᱥᱚᱢ ᱫᱟᱫᱟ ᱫᱚ ᱛᱟᱵᱚᱱ ᱱᱩᱜᱼᱩ ᱱᱩᱭ ᱵᱷᱟᱝ ᱠᱟᱬᱟ ᱜᱮ, ᱱᱩᱜᱼᱩ ᱱᱩᱭ ᱚᱡᱚᱭ ᱢᱩᱨᱢᱩ ᱜᱮ, ᱡᱟᱦᱟᱸ ᱫᱚ ᱚᱱᱟ ᱯᱷᱳᱴᱳ ᱧᱮᱞ ᱛᱟᱵᱚᱱ ᱯᱮᱥᱮ, ᱫᱤᱥᱚᱢ ᱫᱟᱫᱟ ᱠᱚ ᱚᱞ ᱟᱠᱟᱫᱮᱭᱟ᱾ ᱫᱤᱥᱚᱢ ᱫᱟᱫᱟ, ᱫᱤᱥᱚᱢ ᱨᱤᱱᱤᱡ ᱫᱟᱫᱟ, ᱱᱚᱣᱟ ᱠᱚ ᱚᱞ ᱟᱠᱟᱫᱼᱟ᱾ ᱛᱚᱵᱮ ᱫᱤᱥᱚᱢ ᱨᱤᱱᱤᱡ ᱫᱟᱫᱟ ᱫᱚ ᱵᱟᱭ ᱦᱩᱭ ᱫᱟᱲᱮᱭᱟᱜᱼᱟ, ᱱᱩᱭ ᱫᱚ ᱢᱟᱦᱟᱛᱚ ᱠᱚᱭᱤᱡ ᱫᱟᱫᱟ ᱦᱩᱭ ᱫᱟᱲᱮᱭᱟᱜᱼᱟᱭ, ᱢᱮᱱᱠᱷᱟᱱ ᱟᱵᱚ ᱥᱟᱱᱟᱢ ᱦᱚᱲᱤᱡ ᱫᱤᱥᱚᱢ ᱡᱟᱠᱟᱛ ᱨᱮᱫᱚ ᱫᱟᱫᱟ ᱩᱯᱨᱩᱢ ᱫᱚ ᱵᱟᱝᱟ, ᱛᱷᱟᱹᱭᱟᱹᱭᱟ ᱵᱚ, ᱛᱷᱟᱹᱭᱟᱹᱭᱟ ᱵᱚ᱾ ᱤᱧ ᱫᱚ ᱫᱟᱫᱟ ᱫᱚ ᱵᱟᱹᱧ ᱢᱮᱛᱟᱭᱟ, ᱱᱩᱭ ᱫᱚ ᱦᱟᱨᱟᱢ᱾ ᱴᱷᱤᱠᱟᱹ ᱫᱟᱲᱮᱭᱟᱜ ᱠᱟᱱᱟ ᱯᱮ ᱪᱮᱫ ᱤᱧ ᱢᱮᱱᱮᱫ ᱛᱟᱵᱚᱱᱟ? ᱚᱱᱟᱛᱤᱧ ᱢᱮᱱ ᱛᱟᱵᱚᱱᱟ, ᱱᱚᱝᱠᱟᱱ ᱦᱚᱲ ᱠᱚᱫᱚ ᱪᱤᱱᱦᱟᱹᱣ ᱠᱟᱠᱚ ᱯᱮ, ᱱᱚᱝᱠᱟᱱ ᱦᱚᱲ ᱠᱚᱫᱚ ᱴᱷᱤᱠᱟᱹ ᱠᱟᱠᱚ ᱛᱟᱵᱚᱱ ᱯᱮ᱾ ᱟᱨ ᱱᱚᱝᱠᱟᱱ ᱠᱚᱫᱚ ᱥᱮ ᱵᱚ ᱟᱛᱟ ᱞᱮᱠᱚ ᱠᱷᱟᱱ ᱚᱴᱳᱢᱮᱴᱤᱠ ᱟᱠᱚᱣᱟᱜ ᱦᱚᱲᱢᱚ ᱨᱮ ᱟᱹᱨᱩ ᱯᱷᱮᱨᱟᱣ ᱩᱰᱷᱟᱹᱣ ᱦᱤᱡᱩᱜᱼᱟ, ᱡᱟᱦᱟᱸ ᱫᱚᱠᱚ ᱧᱮᱧᱟᱢ ᱛᱟᱵᱚᱱᱟ᱾ ᱟᱵᱚᱣᱟᱜ ᱫᱚ ᱚᱠᱟ ᱠᱟᱱᱟ ᱭᱟ? ᱦᱟᱹᱱᱠᱩᱣᱟᱜ ᱠᱟᱱ ᱨᱮᱭᱟ, ᱦᱟᱸᱰᱮᱧ ᱵᱚᱞᱚ ᱟᱠᱟᱱ ᱫᱚᱭᱟ, ᱱᱚᱣᱟ ᱟᱡ ᱮ ᱴᱷᱤᱠᱟᱹ ᱫᱟᱲᱮᱭᱟᱜᱼᱟ᱾ ᱛᱚᱵᱮ ᱥᱩᱨᱡᱚ ᱥᱤᱝ ᱵᱮᱥᱨᱟ ᱟᱹᱰᱤ ᱫᱟᱢ ᱦᱚᱲ ᱠᱟᱱᱟᱭ ᱦᱩᱱᱟᱹᱝ᱾ ᱟᱡᱟᱜ ᱡᱟᱦᱟᱸ ᱛᱤᱱᱟᱹᱜ ᱩᱵ ᱢᱮᱱᱟᱜᱼᱟ ᱥᱮ, ᱢᱤᱢᱤᱫᱴᱮᱡ ᱛᱟᱭ ᱦᱩᱱᱟᱹᱝ ᱫᱟᱢ ᱨᱮ ᱟᱹᱠᱷᱨᱤᱧᱚᱜᱼᱟ᱾ ᱢᱮᱱᱠᱷᱟᱱ ᱱᱤᱛᱚᱜ ᱠᱩᱬᱵᱤ ᱵᱷᱤᱛᱤᱨ ᱨᱮ, ᱢᱟᱦᱟᱛᱚ ᱵᱷᱤᱛᱤᱨ ᱨᱮ ᱥᱚᱜᱮ ᱠᱟᱛᱮ ᱟᱡᱟᱜ ᱵᱚᱦᱚᱜ ᱢᱟᱛᱟᱭ ᱜᱩᱲᱢᱟᱞ ᱟᱠᱟᱱ ᱜᱮᱭᱟ᱾ ᱚᱱᱟ ᱩᱵ ᱫᱚ ᱱᱤᱛᱚᱜ ᱦᱮᱸᱫᱮ ᱯᱷᱩᱨᱪᱟᱹ ᱠᱟᱛᱮ, ᱭᱟ ᱦᱮᱸᱫᱮ ᱵᱟᱲᱟ ᱠᱟᱛᱮ ᱡᱤᱞᱤᱧ ᱫᱷᱟᱨᱟ ᱛᱟᱦᱮᱸ ᱨᱮᱦᱚᱸ ᱥᱚᱱ ᱯᱟᱯᱲᱤ ᱵᱟᱞᱟ ᱦᱚᱸ ᱵᱟᱭ ᱤᱫᱤᱭᱟ, ᱢᱚᱴᱷᱮ ᱢᱚᱴ ᱵᱟᱭ ᱤᱫᱤᱭᱟ᱾ ᱥᱚᱱ ᱯᱟᱯᱲᱤ ᱵᱟᱞᱟ ᱦᱚᱸ ᱩᱵ ᱛᱟᱭ ᱡᱤᱞᱤᱧ ᱛᱟᱦᱮᱱ ᱨᱮᱦᱚᱸ ᱠᱩᱲᱤ ᱞᱮᱠᱟ, ᱡᱮᱢᱚᱱ 10 ᱟᱨᱯᱟ ᱜᱟᱱ, 10 ᱟᱨᱯᱟ ᱜᱟᱱ ᱛᱟᱦᱮᱱ ᱨᱮᱦᱚᱸ ᱥᱚᱱ ᱯᱟᱯᱲᱤ ᱵᱟᱞᱟ ᱦᱚᱸ ᱵᱟᱭ ᱤᱫᱤᱭᱟ᱾ ᱱᱤᱛᱚᱜ ᱚᱱᱠᱟ ᱵᱟᱡᱮ ᱪᱟᱵᱟ ᱟᱠᱟᱱᱟ, ᱚᱱᱠᱟ ᱠᱷᱟᱨᱟᱯ ᱪᱟᱵᱟ ᱟᱠᱟᱱᱟ, ᱚᱱᱟ ᱜᱚᱱᱰᱚᱜᱳᱲ ᱪᱟᱵᱟ ᱟᱠᱟᱱᱟ, ᱚᱱᱠᱟ ᱟᱡᱟᱜ ᱵᱩᱫᱷᱤ ᱫᱚ ᱞᱚᱥᱚ ᱯᱚᱸᱰᱚ ᱪᱟᱵᱟ ᱟᱠᱟᱱᱟ, ᱡᱟᱦᱟᱸ ᱫᱚ ᱥᱩᱨᱡᱚ ᱥᱤᱝ ᱵᱮᱥᱨᱟ ᱦᱚᱸ ᱵᱟᱭ ᱴᱷᱤᱠᱟᱹ ᱫᱟᱲᱮᱭᱟᱜ ᱠᱟᱱᱟ, ᱤᱧᱟᱹᱜ ᱫᱚ ᱚᱲᱟᱜ ᱚᱠᱟᱨᱮ, ᱤᱧ ᱫᱚ ᱚᱠᱟ ᱨᱤᱱᱤᱡ ᱠᱟᱹᱱᱟᱹᱧ, ᱯᱟᱞᱮ ᱢᱟᱦᱟᱛᱚ ᱜᱟᱡᱟᱲ ᱨᱮ ᱢᱮᱱᱟᱜ ᱟᱠᱟᱫᱤᱧᱟ, ᱮᱭᱴᱟ ᱟᱢᱟᱨ ᱜᱷᱚᱨ, ᱮᱭᱴᱟ ᱟᱢᱟᱨ ᱫᱩᱣᱟᱨ, ᱮᱭᱴᱟ ᱟᱢᱟᱨ ᱥᱚᱝᱥᱟᱨ, ᱮᱭᱴᱟ ᱟᱢᱟᱨ ᱥᱚᱢᱟᱡᱽ, ᱱᱚᱣᱟ ᱠᱟᱛᱷᱟᱭ ᱢᱮᱱᱮᱜᱼᱟ᱾ ᱨᱟᱭᱴᱟᱨ ᱯᱷᱟᱭᱴᱟᱨ ᱪᱟᱵᱟᱭᱮᱱᱟᱭ ᱠᱷᱟᱨ ᱠᱷᱟᱨ᱾ ᱛᱚᱵᱮ ᱫᱮ, ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱚᱡᱚᱭ ᱢᱩᱨᱢᱩ ᱫᱚ ᱢᱟᱦᱟᱛᱚ ᱠᱚ ᱠᱩᱬᱵᱤ ᱠᱚᱠᱚ ᱪᱷᱟᱹᱴᱭᱟᱹᱨᱮ ᱠᱟᱱᱟ ᱫᱤᱥᱚᱢ ᱫᱟᱫᱟ ᱢᱮᱱᱛᱮ᱾ ᱛᱚᱵᱮ ᱟᱵᱚ ᱫᱚ ᱫᱤᱥᱚᱢ ᱫᱟᱫᱟ ᱫᱚ ᱟᱞᱚᱯᱮ ᱢᱮᱛᱟᱭᱟ, ᱫᱤᱥᱚᱢ ᱫᱟᱫᱟ ᱫᱚ ᱟᱞᱚᱯᱮ ᱢᱮᱛᱟᱭᱟ᱾ ᱠᱩᱬᱵᱤ ᱠᱚᱭᱤᱡ ᱦᱩᱭ ᱫᱟᱲᱮᱭᱟᱜᱼᱟ ᱫᱟᱫᱟ, ᱮᱢᱟᱭᱟᱵᱚ, ᱴᱷᱟᱭ ᱠᱚᱨᱮ ᱤᱫᱤᱭ ᱫᱮᱵᱚ, ᱴᱷᱟᱭ ᱠᱚᱨᱮ᱾ ᱛᱚᱵᱮ ᱚᱱᱟ ᱥᱩᱨ ᱨᱮ ᱪᱮᱫ ᱯᱮ ᱪᱤᱠᱟᱹᱭᱮᱫ ᱛᱟᱵᱚᱱᱟ? ᱩᱱᱤ ᱚᱡᱚᱭ ᱢᱩᱨᱢᱩ ᱟᱥᱮ ᱯᱟᱥᱮ ᱨᱮ ᱥᱟᱱᱛᱟᱲ ᱵᱚᱭᱦᱟ ᱠᱚ ᱢᱮᱱᱟᱜ ᱟᱠᱟᱫ ᱯᱮ ᱛᱟᱵᱚᱱᱟ ᱪᱮ ᱵᱟᱝᱟ? ᱟᱵᱚ ᱟᱹᱫᱤᱵᱟᱹᱥᱤ ᱜᱟᱛᱟᱠ ᱦᱚᱲ ᱠᱚ ᱢᱮᱱᱟᱜ ᱟᱠᱟᱫ ᱯᱮ ᱛᱟᱵᱚᱱᱟ ᱪᱮ ᱵᱟᱝᱟ? ᱥᱟᱵᱮ ᱯᱮ ᱛᱟᱵᱚᱱ, ᱥᱮᱸᱫᱽᱨᱟᱭᱮ ᱯᱮ᱾ ᱟᱯᱮ ᱚᱱᱟ ᱵᱟᱹᱫ ᱵᱟᱹᱭᱦᱟᱹᱲ ᱡᱷᱟᱲ ᱞᱮᱠᱟ ᱯᱟᱱᱛᱮᱭᱮ ᱯᱮ, ᱵᱚᱦᱚᱜ ᱨᱤᱱᱤᱡ ᱥᱤ ᱞᱮᱠᱟ ᱯᱩᱨᱟᱹ ᱜᱩᱥᱤᱡᱮ ᱯᱮ, ᱩᱱᱤ ᱫᱚ ᱚᱨ ᱚᱰᱚᱠᱮ ᱯᱮ ᱟᱨ ᱵᱮᱥ ᱴᱷᱤᱠ ᱫᱷᱩᱞᱟᱹᱭᱮ ᱯᱮ ᱛᱟᱵᱚᱱ᱾ ᱵᱟᱠᱷᱟᱱ ᱵᱟᱭ ᱴᱷᱤᱠᱟᱹ ᱫᱟᱲᱮᱭᱟᱜᱼᱟ, ᱵᱟᱭ ᱴᱷᱤᱠᱟᱹ ᱫᱟᱲᱮᱭᱟᱜᱼᱟ᱾ ᱡᱩᱫᱤ ᱟᱡ ᱵᱟᱭ ᱴᱷᱤᱠᱟᱹᱭᱮᱜᱼᱟ, ᱟᱠᱚ ᱚᱲᱟᱜ ᱦᱚᱲ ᱠᱷᱚᱵᱚᱨ ᱟᱠᱚ ᱯᱮ, ᱚᱱᱟ ᱟᱹᱛᱩ ᱨᱤᱱ ᱢᱟᱹᱡᱷᱤ ᱵᱟᱵᱟ ᱥᱩᱱᱟᱹᱱᱟᱭ ᱯᱮ ᱛᱟᱵᱚᱱ᱾ ᱟᱨ ᱟᱯᱮ ᱢᱮᱛᱟ ᱠᱚᱯᱮ, ᱱᱩᱭ ᱥᱩᱠᱨᱤ, ᱡᱷᱤᱡᱜᱩᱰᱤ ᱥᱩᱠᱨᱤ, ᱱᱩᱭ ᱯᱮ ᱟᱠᱚᱴᱮ ᱠᱟᱱᱟ ᱪᱮ ᱵᱟᱝᱟ, ᱱᱩᱭ ᱯᱮ ᱵᱩᱡᱷᱟᱹᱣᱮ ᱠᱟᱱᱟ ᱪᱮ ᱵᱟᱝᱟ? ᱟᱨ ᱵᱟᱠᱷᱟᱱ ᱫᱷᱤᱱᱟᱹᱝ ᱱᱚᱝᱠᱟ ᱫᱷᱩᱞᱟᱹᱭᱮᱭᱟ, ᱫᱷᱤᱱᱟᱹᱝ ᱫᱚ ᱟᱞᱚᱯᱮ ᱢᱮᱱᱟ ᱦᱟᱦᱟᱜ ᱢᱮᱱᱛᱮ, ᱦᱟᱦᱟᱜ ᱟᱞᱚᱯᱮ ᱢᱮᱱᱟ, ᱵᱟᱠᱷᱟᱱ ᱟᱡ ᱥᱟᱞᱟᱜ ᱛᱮ ᱟᱯᱮ ᱦᱚᱸᱯᱮ ᱯᱟᱲᱟᱣ ᱛᱚᱨᱟᱜᱼᱟ ᱢᱮᱱᱛᱮ ᱱᱚᱣᱟ ᱣᱟᱨᱱᱤᱝ ᱮᱢᱟ ᱠᱚᱯᱮ ᱛᱟᱵᱚᱱ᱾ ᱛᱚᱵᱮ ᱥᱩᱨᱡᱩ ᱥᱤᱝ ᱵᱮᱥᱨᱟᱜ ᱠᱟᱛᱷᱟ ᱢᱟᱯᱮ ᱵᱟᱰᱟᱭ ᱠᱮᱫ ᱛᱟᱵᱚᱱᱟ, ᱩᱱᱤ ᱫᱚ ᱟᱹᱫᱤᱵᱟᱹᱥᱤ ᱠᱷᱚᱱ, ᱟᱵᱚ ST ᱠᱷᱚᱱ ᱪᱟᱵᱟ ᱟᱠᱟᱱᱟᱭ, ᱥᱟᱦᱟ ᱟᱠᱟᱱᱟᱭ᱾ ᱩᱱᱤ ᱫᱚ ᱦᱤᱡᱩᱜ ᱠᱟᱱ ᱫᱤᱱ ᱨᱮᱫᱚ ᱠᱩᱬᱵᱤ ᱠᱚ ᱢᱟᱦᱟᱛᱚ ᱥᱟᱞᱟᱜ ᱦᱚᱸ ᱡᱮᱢᱚᱱ ᱦᱚᱞᱚᱝ ᱨᱮ ᱡᱟᱦᱟᱸ ᱥᱩᱠᱨᱤ ᱡᱤᱞ ᱯᱤᱴᱷᱟᱹ ᱞᱟᱴᱷᱟᱜ ᱫᱚ, ᱚᱱᱮ ᱚᱱᱠᱟᱭ ᱞᱟᱴᱷᱟᱜᱼᱟ᱾ ᱦᱤᱡᱩᱜ ᱠᱟᱱ ᱵᱤᱫᱟᱹᱞ ᱨᱮ ᱚᱠᱛᱚ ᱯᱟᱲᱟᱣ ᱞᱮᱱᱠᱷᱟᱱ, ᱥᱚᱢᱚᱭ ᱥᱮᱴᱮᱨ ᱞᱮᱱᱠᱷᱟᱱ, ᱟᱡ ᱡᱩᱫᱤ ᱩᱭᱦᱟᱹᱨ ᱞᱮᱠᱷᱟᱱᱮ ᱡᱮ ᱟᱡ ᱫᱚᱭ ᱢᱮᱱ ᱟᱠᱟᱫᱼᱟ, ᱚᱠᱟ ᱵᱷᱤᱰᱤᱭᱳ ᱨᱮᱪᱚ ᱱᱚᱝᱠᱟ ᱜᱮ ᱠᱷᱚᱵᱚᱨ ᱟᱸᱡᱚᱢᱚᱜ ᱠᱟᱱᱟ, ᱟᱵᱚᱨᱮᱱ ᱜᱚᱢᱠᱮ ᱠᱚᱠᱚ ᱞᱟᱹᱭ ᱦᱚᱪᱚᱭᱮᱫ ᱛᱟᱵᱚᱱᱟ, ᱟᱵᱚᱨᱮᱱ ᱢᱟᱨᱟᱝ ᱯᱩᱨᱩᱫᱷᱩᱞ ᱠᱚᱠᱚ ᱢᱮᱱᱮᱫ ᱛᱟᱵᱚᱱᱟ ᱡᱮ ᱥᱩᱨᱡᱩ ᱥᱤᱝ ᱵᱮᱥᱨᱟ ᱫᱚ ᱟᱵᱚ ᱟᱹᱫᱤᱵᱟᱹᱥᱤ ᱜᱟᱛᱟᱠ ᱠᱷᱚᱱ ᱫᱚ ᱪᱷᱤᱱᱜᱟᱹᱣ ᱟᱫ ᱟᱠᱟᱱᱟ ᱟᱹᱰᱤ ᱫᱤᱱ ᱨᱮᱜᱮ, ᱟᱹᱰᱤ ᱫᱤᱱ ᱨᱮᱜᱮ᱾ ᱠᱷᱟᱹᱞᱤ ᱟᱵᱚ ᱠᱷᱚᱨᱚᱥ ᱛᱮᱵᱚ ᱧᱮᱞᱮᱜᱼᱟ, ᱟᱡᱟᱜ ᱦᱚᱲᱢᱚ ᱛᱮᱫ ᱵᱚ ᱧᱮᱧᱟᱢᱮᱜᱼᱟ, ᱢᱮᱱᱠᱷᱟᱱ ᱵᱷᱤᱛᱤᱨ ᱨᱮᱱᱟᱜ, ᱚᱱᱛᱚᱨ ᱨᱮᱱᱟᱜ ᱡᱟᱦᱟᱸ ᱟᱡᱟᱜ ᱢᱟᱭᱟᱝ ᱠᱚ, ᱟᱡᱟᱜ ᱦᱚᱲᱢᱚ ᱠᱚ, ᱡᱟᱦᱟᱸ ᱛᱤᱱᱟᱹᱜ ᱜᱮ ᱯᱟᱨᱴᱥ ᱢᱮᱱᱟᱜᱼᱟ ᱥᱮ, ᱡᱚᱛᱚ ᱠᱩᱬᱵᱤᱭᱟᱜ ᱢᱟᱦᱟᱛᱚᱣᱟᱜ ᱠᱟᱱᱟ ᱢᱮᱱᱛᱮ ᱱᱚᱣᱟ ᱠᱚᱠᱚ ᱢᱮᱱᱮᱫ ᱛᱟᱵᱚᱱᱟ᱾ ᱟᱫᱚ ᱚᱱᱟᱛᱤᱧ ᱢᱮᱛᱟᱯᱮ ᱠᱟᱱᱟ, ᱱᱩᱭ ᱫᱚ ᱟᱲᱟᱜ ᱜᱤᱰᱤ ᱠᱟᱭ ᱯᱮ, ᱱᱩᱭ ᱫᱚ ᱟᱲᱟᱜ ᱜᱤᱰᱤ ᱰᱟᱹᱝᱨᱤ ᱠᱟᱱᱟᱭ, ᱟᱲᱟᱜ ᱜᱤᱰᱤ ᱥᱩᱠᱨᱤ ᱠᱟᱱᱟᱭ᱾ ᱢᱟ ᱡᱟᱦᱟᱸᱭ ᱜᱮ ᱡᱟᱦᱟᱸ ᱪᱮᱠᱟ ᱡᱚᱝᱟᱜ ᱯᱮ, ᱡᱟᱦᱟᱸ ᱜᱮ ᱥᱤ ᱞᱟᱹᱜᱤᱫ ᱯᱮ ᱡᱚᱲᱟᱣᱮ, ᱟᱨ ᱵᱟᱠᱷᱟᱱ ᱡᱟᱦᱟᱱᱟᱜ ᱵᱟᱠᱷᱟᱨ ᱯᱟᱨᱟ ᱵᱟᱠᱷᱟᱨ ᱯᱮ ᱤᱫᱤᱭᱮ, ᱚᱱᱟ ᱫᱚ ᱟᱯᱮ ᱜᱮᱯᱮ ᱵᱟᱲᱟᱭᱟ᱾ ᱛᱚᱵᱮ ᱟᱵᱚᱨᱮᱱ ᱜᱚᱢᱠᱮ ᱠᱚ ᱱᱚᱣᱟ ᱟᱥᱮ ᱯᱟᱥᱮ ᱦᱚᱲ ᱡᱚᱛᱚ ᱠᱚ ᱢᱮᱱᱮᱜᱼᱟ, ᱥᱩᱨᱡᱩ ᱥᱤᱝ ᱵᱮᱥᱨᱟ ᱫᱚ ST ᱩᱢᱩᱞ ᱠᱷᱚᱱ, ST ᱜᱟᱛᱟᱠ ᱠᱷᱚᱱ, ᱟᱵᱚ ᱟᱹᱫᱤᱵᱟᱹᱥᱤ ᱵᱷᱤᱛᱤᱨ ᱠᱷᱚᱱ ᱫᱚᱭ ᱵᱷᱤᱱᱟᱹ ᱟᱠᱟᱱᱟ ᱟᱹᱰᱤ ᱫᱤᱱ ᱠᱷᱚᱱ ᱜᱮ᱾ ᱟᱨ ᱢᱟᱦᱞᱮ ᱥᱚᱢᱟᱡᱽ ᱵᱚᱭᱦᱟ ᱠᱚᱦᱚᱸ ᱱᱚᱣᱟ ᱠᱟᱛᱷᱟ ᱠᱚ ᱢᱮᱱ ᱯᱩᱥᱴᱟᱹᱣ ᱩᱛᱟᱹᱨᱮᱜᱼᱟ ᱱᱤᱛᱚᱜ ᱫᱚ, ᱡᱮ ᱩᱱᱤ ᱥᱩᱨᱡᱩ ᱥᱤᱝ ᱵᱮᱥᱨᱟ ᱫᱚ ᱟᱞᱮ ᱥᱚᱢᱟᱡᱽ ᱨᱤᱱᱤᱡ ᱫᱚᱭ ᱵᱟᱝ ᱠᱟᱱᱟ᱾ ᱱᱚᱣᱟ ᱯᱩᱨᱟᱹ ᱥᱟᱯ ᱤᱱᱠᱟᱨ ᱩᱛᱟᱹᱨᱮᱜᱼᱟ ᱠᱚ, ᱵᱟᱝ ᱠᱟᱱᱟᱭ ᱠᱚ ᱢᱮᱱᱮᱜᱼᱟ᱾ ᱡᱚᱛᱚ ᱜᱮ ᱢᱟᱦᱞᱮ ᱥᱚᱢᱟᱡᱽ ᱨᱤᱱ ᱦᱚᱲ ᱵᱚᱭᱦᱟ ᱠᱚᱠᱚ ᱢᱮᱱᱮᱫ ᱛᱟᱵᱚᱱᱟ, ᱵᱟᱝ ᱠᱟᱱᱟᱭ᱾ ᱛᱚᱵᱮ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱥᱟᱱᱟᱢ ᱠᱚᱯᱮ ᱟᱸᱡᱚᱢ ᱠᱮᱫ ᱛᱟᱵᱚᱱᱟ, ᱫᱤᱥᱚᱢ ᱫᱟᱫᱟ ᱫᱚ ᱚᱠᱚᱭ? ᱩᱱᱤ ᱚᱡᱚᱭ ᱢᱩᱨᱢᱩ, ᱚᱡᱚᱭ ᱢᱟᱦᱛᱚ, ᱚᱡᱚᱭ ᱠᱩᱬᱵᱤ, ᱩᱱᱤᱜᱮ ᱫᱤᱥᱚᱢ ᱫᱟᱫᱟ ᱫᱚ᱾ ᱛᱚᱵᱮ ᱟᱵᱚ ᱠᱚ ᱞᱟᱹᱜᱤᱫ ᱫᱚ ᱵᱟᱝᱟ, ᱩᱱᱠᱩ ᱠᱩᱬᱵᱤ ᱠᱚ ᱢᱟᱦᱟᱛᱚ ᱞᱟᱹᱜᱤᱫ ᱛᱮ᱾ ᱛᱚᱵᱮ ᱫᱮ, ᱟᱯᱮ ᱡᱟᱜᱽᱣᱟᱨᱚᱜ ᱛᱟᱵᱚᱱ ᱯᱮ, ᱡᱩᱢᱤᱫᱚᱜ ᱛᱟᱵᱚᱱ ᱯᱮ᱾ ᱱᱚᱜᱼᱚᱭ ᱥᱟᱢᱟᱝ ᱨᱮ ᱫᱟᱨᱟᱭ ᱠᱟᱱ 9 ᱛᱟᱹᱨᱤᱠᱷ ᱫᱮᱞᱟ ᱵᱚᱱ ᱥᱮᱱᱚᱜ ᱵᱚ ᱴᱟᱴᱟ ᱡᱟᱢᱥᱮᱫᱽᱯᱩᱨ, ᱡᱟᱦᱟᱸ ᱫᱚ ᱥᱟᱠᱪᱤ ᱟᱢ ᱵᱟᱜᱟᱱ ᱨᱮᱵᱚ ᱧᱟᱯᱟᱢᱟ᱾ ᱟᱨ ᱚᱸᱰᱮ ᱠᱷᱚᱱ ᱯᱩᱨᱟᱹ ᱢᱩᱸᱡ ᱵᱷᱩᱠᱩ ᱞᱮᱠᱟ ᱵᱚ ᱨᱮᱞᱟᱣ ᱥᱮᱴᱮᱨᱚᱜᱼᱟ ᱰᱤᱥᱤ ᱚᱯᱷᱤᱥ ᱛᱮ᱾ ᱟᱨ ᱡᱟᱦᱟᱸ ᱛᱤᱱᱟᱹᱜ ᱜᱮ ᱢᱟᱝ ᱢᱮᱱᱟᱜᱼᱟ, ᱡᱟᱦᱟᱸ ᱛᱤᱱᱟᱹᱜ ᱟᱵᱚᱣᱟᱜ ᱩᱭᱦᱟᱹᱨ ᱟᱸᱥ ᱢᱮᱱᱟᱜᱼᱟ, ᱡᱚᱛᱚ ᱚᱞ ᱛᱚᱞ ᱠᱷᱚᱫᱟ ᱠᱟᱛᱮ ᱥᱚᱨᱠᱟᱨ ᱵᱚ ᱮᱢᱟᱭᱟ, ᱡᱮᱢᱚᱱ ᱟᱵᱚᱣᱟᱜ ᱟᱸᱥ, ᱟᱵᱚᱣᱟᱜ ᱩᱭᱦᱟᱹᱨ, ᱟᱵᱚᱣᱟᱜ ᱢᱟᱝ ᱯᱩᱨᱩᱱ ᱯᱩᱨᱟᱹᱜ ᱢᱟ᱾ ᱟᱨ ᱡᱟᱦᱟᱸ ᱨᱚᱜᱚᱲ ᱠᱚ ᱨᱟᱜᱮᱫ, ᱡᱟᱦᱟᱸ ᱫᱚ ᱠᱩᱬᱵᱤ ᱠᱚ ᱪᱩᱲᱩᱯ ᱪᱩᱲᱩᱯ ᱫᱚᱱ ᱟᱛᱮ ᱟᱵᱚ ᱴᱷᱮᱱ ᱠᱚ ᱦᱤᱡᱩᱜ ᱠᱟᱱ, ᱩᱱᱠᱩ ᱦᱚᱸᱵᱚ ᱛᱷᱟᱹᱭᱟᱹ ᱨᱩᱣᱟᱹᱲ ᱠᱚᱵᱚ, ᱴᱷᱮᱞᱟ ᱨᱩᱣᱟᱹᱲ ᱠᱚᱵᱚ, ᱡᱟᱦᱟᱸ ᱫᱚ ᱮᱥᱴᱤ ᱨᱮ ᱟᱞᱚ ᱠᱚ ᱥᱟᱢᱤᱞ ᱫᱟᱲᱮᱭᱟᱜ ᱢᱟ, ᱱᱚᱣᱟ ᱞᱟᱹᱜᱤᱫ ᱦᱚᱸ ᱟᱵᱚᱣᱟᱜ ᱰᱷᱮᱨ ᱠᱷᱚᱱ ᱰᱷᱮᱨ ᱫᱟᱹᱵᱤ ᱛᱟᱦᱮᱱᱟ᱾ ᱛᱚᱵᱮ ᱫᱮᱞᱟ ᱵᱚᱱ ᱟᱜᱼᱥᱟᱨ, ᱠᱟᱹᱯᱤ, ᱠᱷᱟᱸᱰᱤᱭᱟ, ᱵᱩᱰᱤᱭᱟᱹ, ᱡᱟᱦᱟᱸ ᱛᱤᱱᱟᱹᱜ ᱜᱮ ᱟᱵᱚᱣᱟᱜ ᱥᱟᱯᱟᱵ ᱢᱮᱱᱟᱜᱼᱟ, ᱡᱟᱦᱟᱸ ᱛᱤᱱᱟᱹᱜ ᱜᱮ ᱫᱟᱛᱨᱚᱢ, ᱟᱹᱠᱷᱟᱹᱭᱱᱤ, ᱜᱩᱰᱱᱟᱹ, ᱠᱷᱟᱹᱨᱪᱟᱹᱲᱤ, ᱚᱱᱟ ᱥᱟᱶᱛᱮ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ ᱚᱲᱟᱜ ᱨᱮ, ᱡᱚᱛᱚ ᱥᱟᱵ ᱠᱟᱛᱮ ᱚᱰᱚᱠᱚᱜ ᱟᱵᱚ ᱚᱲᱟᱜ ᱠᱷᱚᱱ ᱜᱟᱫᱮᱞ ᱜᱟᱫᱮᱞ, ᱫᱚᱢᱮᱞ ᱫᱚᱢᱮᱞ᱾ ᱟᱨ ᱟᱵᱚᱣᱟᱜ ᱜᱟᱫᱮᱞ ᱜᱟᱫᱮᱞ, ᱫᱚᱢᱮᱞ ᱫᱚᱢᱮᱞ ᱡᱟᱣᱨᱟ ᱡᱩᱢᱤᱫ ᱧᱮᱞᱛᱮ ᱫᱤᱥᱚᱢ ᱨᱮ ᱦᱚᱲ ᱠᱚ ᱦᱟᱦᱟᱠᱟᱨᱚᱜ ᱢᱟ, ᱡᱚᱛᱚ ᱠᱚ ᱵᱚᱛᱚᱨ ᱡᱚᱝᱟᱜ ᱢᱟ᱾ ᱥᱟᱹᱨᱤᱜᱮ ᱟᱹᱫᱤᱵᱟᱹᱥᱤ ᱮᱠᱚᱛᱟ ᱟᱹᱰᱤ ᱰᱷᱮᱨ ᱠᱮᱴᱮᱡ ᱡᱩᱢᱤᱫ ᱢᱮᱱᱟᱜ ᱟᱠᱟᱫ ᱠᱚᱣᱟ᱾ ᱛᱚᱵᱮ ᱟᱵᱚ ᱟᱹᱫᱤᱵᱟᱹᱥᱤ ᱠᱷᱤᱞᱟᱯ ᱨᱮ ᱵᱟᱵᱚᱱ ᱞᱟᱲᱟᱜᱼᱟ᱾ ᱮᱥᱴᱤ ᱞᱟᱹᱜᱤᱫ ᱨᱚᱜᱚᱲ ᱵᱟᱵᱚ ᱨᱟᱜᱟ, ᱟᱨ ᱵᱟᱠᱷᱟᱱ ᱢᱚᱪᱟ ᱠᱚ ᱚᱨ ᱪᱟᱯ ᱛᱟᱵᱚᱱᱟ, ᱚᱨ ᱯᱟᱲᱟᱜ ᱛᱟᱵᱚᱱᱟ᱾ ᱱᱚᱣᱟ ᱜᱮ ᱥᱟᱱᱟᱢ ᱠᱩᱬᱵᱤ ᱠᱚᱣᱟᱜ, ᱢᱟᱦᱟᱛᱚ ᱠᱚᱣᱟᱜ ᱚᱱᱛᱚᱨ ᱨᱮ ᱞᱩᱠᱩᱫ ᱵᱚᱛᱚᱨ ᱵᱚᱞᱚᱱ ᱢᱟ, ᱡᱟᱦᱟᱸᱛᱮ ᱟᱞᱚ ᱠᱚ ᱚᱰᱚᱠᱚᱜ ᱢᱟ ᱚᱲᱟᱜ ᱠᱷᱚᱱ᱾ ᱚᱲᱟᱜ ᱠᱷᱚᱱ ᱚᱰᱚᱠ ᱠᱟᱛᱮ ᱨᱮᱞ ᱪᱟᱠᱟ ᱡᱟᱢ ᱞᱟᱹᱜᱤᱫ ᱟᱞᱚ ᱠᱚ ᱨᱤᱠᱟᱹᱭ ᱢᱟ᱾ ᱛᱚᱵᱮ ᱟᱵᱚ ᱚᱱᱟ ᱢᱟᱲᱟᱝ ᱨᱮ ᱥᱟᱵ ᱦᱩᱭᱩᱜ ᱛᱟᱵᱚᱱᱟ, ᱯᱩᱛᱞᱟᱹ ᱫᱚᱦᱚᱱ ᱦᱩᱭᱩᱜ ᱛᱟᱵᱚᱱᱟ᱾ ᱫᱚᱨᱠᱟᱨ ᱯᱟᱲᱟᱣ ᱠᱷᱟᱱ ᱟᱯᱮ ᱵᱟᱯᱮ ᱫᱚᱦᱚᱱᱟ ᱪᱮ ᱫᱚᱦᱚᱱᱟ ᱯᱮ, ᱤᱧ ᱫᱚ ᱵᱟᱹᱧ ᱵᱟᱲᱟᱭᱟ᱾ ᱛᱚᱵᱮ ᱱᱚᱜᱼᱚᱭ ᱟᱵᱚ ᱧᱮᱞᱚᱜ ᱠᱟᱱ ᱛᱟᱵᱚᱱᱟ 9 ᱛᱟᱹᱨᱤᱠᱷ, 9 ᱛᱟᱹᱨᱤᱠᱷ ᱯᱚᱨᱮ ᱡᱩᱫᱤ ᱟᱨᱦᱚᱸ ᱥᱩᱨᱡᱩ ᱥᱤᱝ ᱵᱮᱥᱨᱟ, ᱥᱩᱨᱡᱩ ᱥᱤᱝ ᱢᱟᱦᱞᱮ ᱟᱨ ᱵᱟᱝ ᱩᱱᱤ ᱠᱩᱬᱵᱤ ᱢᱟᱦᱟᱛᱚ ᱚᱡᱚᱭ ᱢᱩᱨᱢᱩ ᱡᱩᱫᱤ ᱱᱚᱣᱟ ᱠᱟᱛᱷᱟ ᱠᱤᱱ ᱨᱚᱜᱚᱲ ᱠᱟᱜ ᱜᱮᱭᱟ, ᱮᱱᱠᱷᱟᱱ ᱟᱹᱠᱤᱱ ᱤᱫᱤ ᱠᱟᱛᱮ ᱯᱩᱛᱞᱟᱹᱧ ᱫᱚᱦᱚᱱᱟ, ᱯᱩᱛᱞᱟᱹ ᱫᱚᱦᱚᱱᱟ ᱠᱟᱹᱧ ᱛᱟᱦᱮᱱᱟ, ᱫᱚᱨᱠᱟᱨ ᱯᱟᱲᱟᱣ ᱠᱷᱟᱱ ᱟᱹᱰᱤᱜᱟᱱ ᱪᱤᱠᱟ ᱦᱩᱭᱩᱜᱼᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱚᱵᱮ ᱫᱮ ᱚᱠᱛᱚ ᱛᱟᱺᱜᱤ ᱨᱮ ᱢᱮᱱᱟᱜ ᱟᱠᱟᱫ ᱵᱚᱱᱟ, ᱧᱟᱯᱟᱢ ᱟᱵᱚ ᱚᱱᱟ ᱫᱷᱟᱢᱟᱜᱷᱩᱲ ᱥᱟᱸᱜᱮ ᱦᱚᱲ ᱛᱟᱞᱟᱨᱮ, ᱡᱟᱦᱟᱸ ᱫᱚ ᱥᱟᱠᱪᱤ ᱵᱟᱡᱟᱨ ᱟᱢᱵᱟᱜᱟᱱ ᱫᱷᱟᱢᱟᱜᱷᱩᱲ ᱛᱟᱞᱟᱨᱮ, ᱡᱟᱦᱟᱸ ᱫᱚ ᱟᱵᱚᱣᱟᱜ ᱨᱮᱞᱤ, ᱨᱟᱸᱜᱟᱣ ᱡᱩᱢᱤᱫ, ᱨᱟᱸᱜᱟᱣ ᱨᱮᱞᱤ, ᱢᱚᱦᱟ ᱟᱠᱨᱳᱥ ᱡᱩᱴᱟᱱ, ᱡᱟᱦᱟᱸ ᱫᱚ ᱟᱹᱫᱤᱵᱟᱹᱥᱤ ᱠᱚᱣᱟᱜ ᱡᱩᱢᱤᱫ᱾ ᱛᱚᱵᱮ ᱫᱮ, ᱤᱧ ᱥᱟᱶ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱵᱟᱝ ᱵᱟᱝᱛᱮ ᱟᱹᱰᱤ ᱜᱟᱱᱤᱧ ᱨᱚᱲ ᱯᱟᱨᱚᱢ ᱜᱚᱫ ᱠᱮᱫ ᱛᱟᱵᱚᱱᱟ᱾ ᱟᱨᱦᱚᱸ ᱪᱮᱫ ᱠᱚᱪᱚ ᱱᱟᱜ ᱤᱧ ᱨᱚᱲ ᱞᱮᱠᱷᱟᱱ ᱟᱯᱮᱭᱟᱜ ᱢᱚᱱᱮ ᱨᱮ ᱤᱧ ᱤᱫᱤ ᱠᱟᱛᱮ ᱫᱩᱠ ᱥᱮᱛᱮᱧᱚᱜᱼᱟ᱾ ᱛᱚᱵᱮ ᱫᱩᱠ ᱟᱞᱚ ᱥᱮᱛᱮᱧᱚᱜ ᱞᱟᱹᱜᱤᱫ ᱛᱮ ᱱᱚᱣᱟ ᱵᱷᱤᱰᱤᱭᱳ ᱫᱚ ᱱᱚᱰᱮ ᱵᱚ ᱠᱮᱪᱮᱫ ᱰᱩᱜᱤᱭᱟ᱾ ᱢᱟ ᱮᱱᱠᱷᱟᱱ ᱥᱟᱱᱟᱢ ᱠᱚᱯᱮ ᱵᱟᱲᱟᱭ ᱠᱮᱫ ᱛᱟᱵᱚᱱᱟ, ᱫᱤᱥᱚᱢ ᱫᱟᱫᱟ ᱨᱮ ᱫᱤᱥᱚᱢ ᱫᱟᱫᱟ ᱧᱩᱛᱩᱢ ᱛᱮ ᱚᱠᱚᱭ ᱪᱷᱟᱹᱴᱭᱟᱹᱨᱚᱜ ᱠᱟᱱᱟᱭ ᱟᱨ ᱚᱠᱚᱭ ᱠᱚ ᱪᱷᱟᱹᱴᱭᱟᱹᱨᱮ ᱠᱟᱱᱟ ᱟᱨ ᱚᱠᱚᱭ ᱠᱚ ᱥᱟᱵ ᱨᱟᱠᱟᱵᱮ ᱠᱟᱱᱟ, ᱡᱚᱛᱚ ᱜᱮᱯᱮ ᱵᱟᱲᱟᱭ ᱠᱮᱫ ᱛᱟᱵᱚᱱᱟ᱾ ᱛᱚᱵᱮ ᱟᱵᱚᱭᱤᱡ ᱫᱟᱫᱟ ᱫᱚ ᱵᱟᱝᱟ, ᱩᱱᱠᱩ ᱠᱩᱬᱵᱤ ᱢᱟᱦᱟᱛᱚ ᱠᱚᱭᱤᱡ ᱫᱟᱫᱟ ᱜᱮ ᱦᱩᱭᱩᱜᱼᱟ, ᱢᱮᱱᱠᱷᱟᱱ ᱟᱵᱚᱭᱤᱡ ᱫᱚ ᱵᱟᱝᱟ᱾ ᱟᱵᱚᱭᱤᱡ ᱫᱚ ᱴᱳᱴᱟᱞᱤ ᱵᱟᱝᱟ᱾ ᱫᱟᱫᱟ ᱫᱚ ᱪᱤᱞᱤ ᱦᱚᱸ ᱵᱟᱝᱟ, ᱫᱟᱫᱟ ᱯᱷᱟᱫᱟ ᱪᱤᱞᱤ ᱦᱚᱸ ᱵᱟᱹᱱᱩᱜ ᱟᱠᱟᱫ ᱠᱚᱣᱟ ᱟᱵᱚᱨᱮᱱ ᱫᱚ᱾ ᱟᱵᱚᱨᱮᱱ ᱫᱚ ᱟᱵᱚ ᱜᱮ ᱢᱮᱱᱟᱜ ᱟᱠᱟᱫ ᱵᱚᱱᱟ ᱵᱚᱭᱦᱟ ᱢᱤᱥᱤ ᱠᱚ, ᱟᱵᱚ ᱜᱮ ᱜᱚᱢᱠᱮ ᱠᱚ ᱜᱟᱛᱮ ᱠᱚ, ᱟᱵᱚ ᱜᱟᱛᱟᱠ ᱨᱮᱱ ᱜᱮ᱾ ᱢᱮᱱᱠᱷᱟᱱ ᱩᱱᱠᱤᱱ ᱡᱟᱦᱟᱸ ᱟᱵᱚ ᱠᱷᱚᱱ ᱠᱤᱱ ᱪᱷᱤᱱᱜᱟᱹᱣ ᱟᱫ ᱟᱠᱟᱱ, ᱟᱵᱚ ᱠᱷᱚᱱ ᱠᱤᱱ ᱪᱷᱩᱰᱟᱹᱨ ᱟᱠᱟᱱ, ᱟᱵᱚ ᱴᱷᱮᱱ ᱠᱷᱚᱱ ᱠᱤᱱ ᱯᱚᱪᱚᱨ ᱟᱫ ᱟᱠᱟᱱ, ᱩᱱᱠᱤᱱ ᱫᱚ ᱟᱵᱚ ᱠᱚ ᱛᱟᱞᱟᱨᱮ ᱵᱟᱵᱚ ᱥᱟᱢᱤᱞ ᱠᱤᱱᱟ᱾ ᱡᱟᱵ ᱛᱟᱠ ᱟᱹᱠᱤᱱᱟᱜ ᱵᱟᱹᱲᱤᱡ, ᱟᱹᱠᱤᱱᱟᱜ ᱱᱚᱣᱟ ᱵᱟᱹᱲᱤᱡ ᱠᱟᱹᱢᱤ ᱵᱟᱹᱠᱤᱱ ᱵᱟᱹᱜᱤᱭᱟ ᱟᱨ ᱱᱟᱯᱟᱭ ᱵᱟᱹᱠᱤᱱ ᱩᱭᱦᱟᱹᱨ ᱫᱤᱥᱟᱹᱭᱟ, ᱛᱟᱵ ᱛᱟᱠ ᱟᱵᱚ ᱫᱚ ᱱᱚᱣᱟ ᱨᱮ ᱵᱟᱵᱚ ᱥᱟᱢᱤᱞ ᱠᱤᱱᱟ, ᱵᱟᱵᱚ ᱥᱟᱲᱟᱜ ᱠᱟᱱᱟ᱾ ᱡᱩᱫᱤ ᱟᱹᱠᱤᱱ ᱠᱤᱱ ᱩᱭᱦᱟᱹᱨᱮᱱ ᱜᱮᱭᱟ, ᱟᱵᱚᱣᱟᱜ ᱱᱟᱯᱟᱭ ᱞᱟᱹᱜᱤᱫ ᱠᱤᱱ ᱩᱭᱦᱟᱹᱨᱮᱫ ᱜᱮᱭᱟ, ᱮᱱᱠᱷᱟᱱ ᱟᱵᱚ ᱫᱚ ᱥᱟᱹᱜᱩᱱ ᱟᱛᱟᱝ ᱫᱟᱨᱟᱢ ᱞᱟᱹᱜᱤᱫ ᱢᱮᱱᱟᱜ ᱟᱠᱟᱫ ᱵᱚᱱ ᱜᱮᱭᱟ᱾ ᱛᱚᱵᱮ ᱢᱟ, ᱤᱨᱤ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱧᱟᱯᱟᱢ ᱟᱵᱚ ᱚᱱᱟ ᱡᱟᱢᱥᱮᱫᱽᱯᱩᱨ ᱥᱟᱠᱪᱤ ᱟᱢ ᱵᱟᱜᱟᱱ, ᱡᱟᱦᱟᱸ ᱫᱚ ᱜᱷᱟᱢᱟᱜᱷᱩᱨ ᱨᱮ ᱟᱵᱚᱣᱟᱜ ᱢᱟᱦᱟ ᱨᱮᱞᱤ ᱨᱮ᱾ ᱢᱟ ᱮᱱᱠᱷᱟᱱ ᱥᱟᱱᱟᱢ ᱠᱚ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱛᱟᱵᱚᱱᱟ᱾ ᱟᱨᱤᱧ ᱦᱤᱡᱩᱜᱼᱟ ᱱᱟᱣᱟ ᱱᱟᱣᱟ ᱱᱟᱯᱟᱭ ᱱᱟᱯᱟᱭ ᱩᱭᱦᱟᱹᱨ ᱵᱤᱪᱟᱹᱨ ᱠᱚ ᱥᱟᱶ ᱥᱟᱞᱟᱜ ᱟᱹᱜᱩ ᱠᱟᱛᱮ᱾ ᱢᱟ ᱮᱱᱠᱷᱟᱱ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱢᱟ ᱮᱱᱠᱷᱟᱱ ᱢᱩᱪᱟᱹᱫ ᱨᱮ ᱫᱚᱦᱲᱟ ᱛᱮ ᱫᱮ ᱥᱟᱱᱟᱢ ᱠᱚ ᱡᱚᱦᱟᱨ᱾